ᱟᱫᱚ ᱛᱮᱦᱮᱧᱟᱜ ᱡᱟᱦᱟᱸᱴᱟᱜ ᱜᱟᱯᱟᱞᱢᱟᱨᱟᱣ ᱢᱮᱱᱟᱜ ᱛᱟᱵᱚᱱᱟ, ᱟᱹᱰᱤ ᱞᱟᱹᱴᱩ ᱵᱟᱝ ᱨᱮᱦᱚᱸ, ᱠᱟᱹᱴᱤᱡ ᱢᱟᱪᱷᱟ ᱨᱮᱦᱚᱸ ᱟᱹᱰᱤ ᱞᱟᱹᱴᱩ ᱟᱵᱚᱣᱟᱜ ᱚᱱᱟ ᱨᱮᱭᱟᱜ ᱮᱢ, ᱚᱱᱟ ᱨᱮᱭᱟᱜ ᱥᱟᱵᱡᱮᱠᱴ ᱪᱮᱫ ᱫᱚ ᱢᱮᱱᱟᱜᱼᱟ᱾ ᱮᱱᱛᱮᱫ ᱫᱟᱨᱟᱭ ᱠᱟᱱ 10 ᱚᱠᱴᱳᱵᱚᱨ ᱦᱤᱞᱳᱜ ᱮᱥᱣᱟ ᱨᱮᱭᱟᱜ ᱡᱟᱦᱟᱸᱴᱟᱜ ᱫᱩᱯᱩᱲᱩᱵ ᱢᱮᱱᱟᱜᱼᱟ, ᱚᱱᱟ ᱫᱚ ᱦᱩᱭᱩᱜ ᱛᱟᱵᱚᱱᱟ᱾ ᱟᱨ ᱪᱮᱫ ᱞᱮᱠᱟ ᱛᱮᱵᱚᱱ ᱦᱩᱭ ᱦᱚᱪᱚᱭᱟ, ᱥᱟᱠᱥᱮᱥ ᱦᱚᱪᱚᱭᱟᱵᱚᱱ ᱚᱠᱟ ᱞᱮᱠᱟᱛᱮ, ᱚᱱᱟ ᱨᱮ ᱥᱚᱯᱷᱚᱞᱛᱟ ᱚᱠᱟ ᱞᱮᱠᱟ ᱛᱮᱵᱚᱱ ᱧᱟᱢᱟ, ᱱᱚᱣᱟ ᱜᱮ᱾ ᱟᱫᱚ ᱛᱚᱵᱮ ᱛᱮᱦᱮᱧ ᱥᱤᱠᱠᱷᱟ ᱡᱚᱜᱚᱛ ᱨᱮᱭᱟᱜ ᱠᱟᱛᱷᱟ ᱟᱵᱚ ᱫᱚᱵᱚᱱ ᱜᱟᱞᱢᱟᱨᱟᱣᱟ᱾ ᱟᱨ ᱚᱱᱟ ᱦᱚᱸ ᱱᱚᱰᱮᱱᱟᱜ 22 ᱜᱚᱴᱮᱡ ᱵᱷᱟᱥᱟ ᱠᱚ ᱢᱩᱫᱽᱨᱮ ᱢᱤᱫᱴᱮᱡ ᱵᱷᱟᱥᱟ, ᱡᱟᱦᱟᱸ ᱫᱚ ᱥᱟᱱᱛᱟᱲᱤ ᱠᱟᱱᱟ, ᱚᱱᱟ ᱨᱮᱭᱟᱜ ᱞᱟᱦᱟᱱᱛᱤ ᱚᱠᱟ ᱞᱮᱠᱟᱛᱮ ᱦᱩᱭᱩᱜᱼᱟ, ᱛᱤᱱᱟᱹᱜ ᱦᱟᱹᱵᱤᱡ ᱦᱩᱭ ᱟᱠᱟᱱᱟ, ᱟᱨ ᱚᱠᱟ ᱞᱮᱠᱟᱛᱮ ᱮᱦᱚᱵ ᱞᱮᱱᱟ᱾ ᱢᱤᱫ ᱵᱟᱨ ᱠᱟᱛᱷᱟ ᱱᱩᱠᱩ ᱯᱮᱲᱟ ᱡᱟᱦᱟᱸᱭ ᱠᱚ ᱦᱮᱡ ᱟᱠᱟᱱᱟ, ᱞᱟᱹᱭᱟᱫ ᱵᱚᱱᱟ ᱠᱚ᱾ ᱟᱫᱚ ᱤᱧ ᱦᱚᱸ ᱱᱟᱦᱟᱜ ᱠᱟᱹᱴᱤᱡ ᱪᱩᱞᱩᱝ ᱤᱧᱟᱹᱜ ᱚᱞᱪᱤᱠᱤ ᱨᱮ ᱢᱚᱱᱮ ᱞᱟᱣᱮᱨ ᱮᱱ ᱛᱤᱧ ᱵᱟᱵᱚᱫ ᱛᱮᱧ ᱞᱟᱹᱭᱟᱵᱚᱱᱟ᱾ ᱠᱟᱛᱷᱟ ᱫᱚ ᱠᱟᱱᱟ ᱱᱚᱝᱠᱟ, 1955 ᱠᱚᱨᱮ ᱠᱷᱚᱱ, ᱥᱟᱞ ᱠᱷᱚᱱ ᱤᱧᱟᱹᱜ ᱢᱚᱱᱮ ᱫᱚ ᱞᱟᱣᱮᱨ ᱟᱠᱟᱱᱟ᱾ 1955᱾ ᱟᱫᱚ ᱩᱱ ᱫᱚ ᱠᱤᱨᱛᱮ ᱨᱮ ᱛᱤ ᱨᱮᱫᱚ ᱵᱤᱴᱞᱟᱹ ᱦᱩᱭᱮᱱᱟ, ᱢᱤᱫᱴᱮᱡ ᱫᱤᱠᱩ ᱠᱚᱲᱟ ᱟᱨ ᱦᱚᱲ ᱠᱩᱲᱤ ᱛᱟᱞᱟᱨᱮ ᱵᱟᱹᱲᱤᱡ ᱤᱧ ᱛᱮᱸᱜᱮᱞ ᱦᱩᱭᱮᱱ ᱛᱮ, 27 ᱡᱩᱱ 1954᱾ ᱛᱚᱵᱮ ᱟᱭᱢᱟ ᱦᱚᱲ ᱠᱚ ᱜᱚᱡ ᱦᱚᱪᱚ ᱞᱮᱱᱟ, ᱴᱷᱩ ᱜᱚᱡ ᱦᱚᱪᱚ ᱞᱮᱱᱟ᱾ ᱟᱨ ᱠᱚ ᱜᱚᱡ ᱦᱚᱪᱚ ᱞᱮᱱ ᱛᱮ ᱠᱷᱩᱵ ᱵᱷᱚᱭᱚᱝ ᱛᱟᱦᱮᱸ ᱠᱟᱱᱟ ᱚᱱᱟ ᱫᱚ᱾ ᱟᱨ ᱚᱱᱠᱟ ᱞᱮᱠᱟᱛᱮ ᱦᱚᱲ ᱫᱚ ᱦᱟᱱᱛᱮ ᱱᱟᱛᱮ ᱠᱚ ᱧᱤᱨ ᱵᱟᱲᱟᱭᱮᱫ ᱠᱟᱱ ᱛᱟᱦᱮᱸ ᱠᱟᱱᱟ, ᱚᱠᱚᱭ ᱫᱚ ᱯᱮᱲᱟ ᱴᱷᱮᱡ, ᱚᱠᱚᱭ ᱫᱚ ᱚᱠᱟ ᱛᱮᱪᱚᱝ, ᱵᱟᱝᱜᱟᱞ, ᱵᱤᱦᱟᱨ, ᱟᱥᱟᱢ, ᱩᱲᱤᱥᱥᱟ ᱠᱚ ᱫᱟᱹᱲ ᱞᱮᱫᱟ᱾ ᱩᱱᱠᱩ ᱨᱩᱣᱟᱹᱲ ᱠᱚ ᱞᱟᱹᱜᱤᱫ ᱠᱟᱹᱴᱤᱡ ᱢᱟᱪᱷᱟ ᱠᱟᱜᱚᱡᱽ ᱠᱚ ᱪᱷᱟᱯᱟ ᱞᱮᱫᱟ ᱥᱟᱱᱛᱟᱲᱤ ᱛᱮ, ᱫᱮᱵᱽᱱᱟᱜᱚᱨᱤ ᱞᱤᱯᱤ᱾ ᱤᱧ ᱴᱷᱮᱱ ᱱᱟᱥᱮᱭᱟᱜ ᱤᱧ ᱢᱮᱱᱟ, ᱫᱩᱲᱩᱵ ᱠᱟᱛᱮ ᱜᱮ ᱨᱚᱲ ᱛᱟᱵᱚᱱ ᱯᱮ᱾ ᱫᱩᱲᱩᱵ ᱠᱟᱛᱮ ᱜᱮ᱾ ᱫᱩᱲᱩᱵ, ᱫᱩᱲᱩᱵ᱾ ᱦᱮᱸ, ᱫᱩᱲᱩᱵ ᱠᱟᱛᱮ ᱨᱚᱲ ᱛᱟᱵᱚᱱ ᱯᱮ᱾ ᱫᱩᱲᱩᱵ ᱠᱟᱛᱮ ᱥᱩᱵᱤᱫᱷᱟ ᱟᱵᱚ ᱵᱩᱡᱷᱟᱹᱣ ᱛᱟᱵᱚᱱᱟ᱾ ᱦᱚᱲᱢᱚ ᱨᱮᱱᱟᱜ ᱫᱩᱲᱩᱵ ᱠᱟᱛᱮ ᱜᱮ ᱨᱚᱲ ᱛᱟᱵᱚᱱ ᱯᱮ᱾ ᱦᱮᱸ, ᱴᱷᱤᱠ ᱜᱮᱭᱟ, ᱴᱷᱤᱠ ᱜᱮᱭᱟ᱾ ᱥᱩᱨ ᱨᱮ ᱢᱤᱫ ᱯᱟᱨᱞᱟ ᱦᱮᱱᱟᱜ ᱵᱚᱱᱟ᱾ ᱴᱷᱤᱠ᱾ ᱢᱟ, ᱢᱟᱭᱤᱠ ᱤᱭᱟᱹ ᱠᱟᱛᱮ, ᱫᱩᱲᱩᱵ ᱠᱟᱛᱮ ᱜᱮ ᱨᱚᱲ ᱛᱟᱵᱚᱱ ᱯᱮ᱾ ᱦᱮᱸ᱾ ᱟᱫᱚ ᱩᱱᱨᱮ ᱚᱱᱟᱴᱟᱜ ᱥᱟᱱᱛᱟᱲᱤ ᱛᱮᱠᱚ ᱚᱞ ᱟᱠᱟᱫ ᱛᱟᱦᱮᱸ ᱠᱟᱱᱟ, ᱵᱚᱞᱮ ᱟᱞᱚᱯᱮ ᱫᱟᱹᱲᱟ, ᱨᱩᱣᱟᱹᱲ ᱯᱮ, ᱡᱟᱦᱟᱱᱟᱜ ᱵᱟᱹᱲᱤᱡ ᱵᱟᱝ ᱦᱩᱭ ᱠᱟᱱᱟ ᱟᱨ ᱵᱟᱝ ᱦᱩᱭᱩᱜᱼᱟ᱾ ᱱᱚᱣᱟ ᱠᱟᱛᱷᱟ ᱫᱚᱧ ᱧᱟᱢ ᱠᱮᱫᱟ ᱫᱮᱡ ᱫᱮᱡ ᱠᱟᱜᱚᱡᱽ ᱨᱮ᱾ ᱟᱫᱚᱧ ᱢᱮᱱᱫᱟ, ᱱᱚᱣᱟ ᱥᱟᱱᱛᱟᱲᱤ ᱛᱮᱠᱚ ᱚᱞ ᱠᱟᱫᱟ, ᱛᱚᱵᱮ ᱟᱞᱮᱭᱟᱜ ᱵᱷᱟᱥᱟ ᱚᱞᱚᱜᱚᱜ ᱠᱟᱱᱟ᱾ ᱱᱚᱜᱼᱚᱭ ᱛᱮ ᱤᱧᱟᱹᱜ ᱞᱮᱣᱮᱫᱚᱜ ᱠᱟᱱᱟ, ᱤᱧ ᱦᱚᱧ ᱚᱞ ᱠᱟᱫ ᱜᱮᱭᱟ᱾ ᱚᱞ ᱟᱫᱚᱧ ᱮᱦᱚᱵ ᱤᱫᱤᱭᱮᱱᱟ, ᱪᱮᱫ ᱠᱚᱪᱚᱝ, ᱪᱮᱫ ᱞᱮᱠᱟ ᱜᱚ, ᱠᱤᱱᱛᱩ ᱜᱚ ᱢᱟᱛᱚ ᱵᱟᱹᱧ ᱚᱞᱮᱫ ᱛᱟᱦᱮᱸ ᱠᱟᱱᱟ ᱟᱹᱰᱤ ᱫᱤᱱ᱾ ᱜᱚᱜᱚ, ᱟᱫᱚ ᱜᱚ, ᱜᱚ᱾ ᱯᱟᱥᱮᱡ ᱛᱮᱥᱟᱨ ᱠᱞᱟᱥ ᱜᱟᱱ ᱨᱤᱧ ᱯᱟᱲᱦᱟᱜ ᱠᱟᱱ ᱛᱟᱦᱮᱱᱟ᱾ ᱟᱫᱚ ᱱᱚᱝᱠᱟ ᱞᱮᱠᱟᱛᱮᱧ ᱚᱞ ᱤᱫᱤ, ᱚᱞ ᱤᱫᱤ ᱠᱮᱫ᱾ ᱪᱮᱫ ᱠᱚᱪᱚ ᱰᱨᱟᱢᱟ ᱠᱚᱧ ᱚᱞᱟ, ᱟᱭᱢᱟᱧ ᱰᱨᱟᱢᱟ ᱦᱚᱪᱚ ᱠᱚᱣᱟ᱾ ᱟᱫᱚ 1968 ᱥᱟᱞ ᱨᱮ ᱡᱳᱜᱽ ᱡᱟᱨᱯᱟ ᱧᱩᱛᱩᱢ ᱨᱮᱱᱟᱜ ᱢᱤᱫᱴᱮᱡ ᱢᱮᱜᱟᱡᱤᱱ ᱪᱷᱟᱯᱟᱜ ᱠᱟᱱ ᱛᱟᱦᱮᱸ ᱠᱟᱱᱟ ᱠᱳᱞᱠᱟᱛᱟ ᱠᱷᱚᱱ, ᱚᱞ ᱪᱤᱠᱤ ᱛᱮ᱾ ᱚᱱᱟ ᱨᱮᱭᱟᱜ ᱞᱮᱸᱜᱟ ᱱᱟᱠᱷᱟ ᱨᱮ ᱱᱚᱣᱟ ᱞᱟᱥᱴ ᱯᱮᱡᱽ ᱨᱮ ᱚᱞ ᱛᱟᱦᱮᱸ ᱠᱟᱱᱟ ᱚᱞ ᱪᱤᱠᱤ ᱛᱮ᱾ ᱟᱫᱚ ᱤᱧ ᱜᱚᱜᱚ ᱤᱧ ᱵᱟᱵᱟ ᱛᱟᱹᱠᱤᱱ ᱱᱚᱣᱟ ᱪᱮᱫ ᱠᱚᱪᱚᱧ ᱯᱟᱲᱦᱟᱣᱟ, ᱤᱝᱞᱤᱥ ᱛᱮᱧ ᱯᱟᱲᱦᱟᱣᱟ᱾ ᱢᱮ, ᱡᱩᱱ, ᱡᱩᱞᱟᱭ, ᱪᱮᱫ ᱠᱚᱪᱚᱝ, ᱯᱩᱴ, ᱵᱟᱴ᱾ ᱟᱫᱚ ᱤᱧ ᱜᱚᱜᱚ ᱤᱧ ᱵᱟᱵᱟ ᱢᱮᱱᱟ, "ᱪᱮᱫ ᱤᱧ ᱯᱟᱲᱦᱟᱜ ᱠᱟᱱᱟ?" ᱮᱴᱟᱜ ᱮᱴᱟᱜ ᱮ ᱨᱚᱲᱮᱫ ᱠᱟᱱᱟ, ᱠᱚ, ᱠᱷᱚ, ᱜᱚ, ᱜᱷᱚ, ᱜᱷᱟ᱾ ᱤᱱᱟᱹ ᱠᱟᱛᱮ ᱱᱚᱣᱟ ᱨᱮ ᱚ, ᱚ, ᱛᱚ, ᱚᱱᱟ ᱫᱚ ᱠᱤᱱ ᱢᱮᱱᱟ ᱵᱚᱞᱮ ᱚᱡᱷᱟᱭ ᱪᱮᱫᱟ᱾ ᱟᱫᱚ ᱢᱤᱫ ᱫᱚ ᱚᱱᱠᱟ ᱟᱹᱭᱩᱵ ᱥᱮᱫ ᱫᱚ ᱚ, ᱛᱚ, ᱤᱧ ᱯᱟᱲᱦᱟᱜ ᱠᱟᱹᱱᱟᱹᱧ ᱵᱚᱞᱮ, ᱟᱫᱚ ᱥᱤᱭᱳᱜ ᱞᱤᱧ ᱪᱟᱞᱟᱜ ᱠᱟᱱᱟ᱾ ᱟᱫᱚ ᱤᱧ ᱵᱟᱵᱟ ᱜᱮ ᱞᱟᱦᱟ ᱛᱮᱭ ᱞᱟᱦᱟᱜ ᱠᱟᱱ ᱛᱟᱦᱮᱸ ᱠᱟᱱᱟ᱾ ᱮᱱ ᱦᱤᱞᱳᱜ ᱫᱚ ᱤᱧ ᱢᱮᱱᱟ, ᱦᱳᱭ, ᱯᱟᱲᱦᱟᱜ ᱢᱮ᱾ ᱟᱢ ᱜᱮ ᱱᱟᱦᱮᱞ ᱜᱚᱜ ᱠᱟᱛᱮ ᱟᱢ ᱜᱮ ᱞᱟᱦᱟᱜ ᱢᱮ᱾ ᱟᱨ ᱵᱮᱸᱜᱮᱫ ᱤᱧ ᱠᱟᱱᱟᱭ ᱡᱩᱫᱟᱹ ᱜᱮ᱾ ᱟᱫᱚ ᱪᱤᱠᱟᱹᱭᱟ? ᱚᱱᱠᱟ ᱚᱱᱠᱟᱛᱮ ᱚᱱᱟ ᱢᱩᱨᱢᱩ ᱜᱤᱧ ᱯᱟᱲᱦᱟᱣ ᱫᱚ ᱚ, ᱚ, ᱟ, ᱟ, ᱚᱱᱟ ᱫᱚ᱾ ᱟᱫᱚ ᱚ ᱮᱢᱟᱱ ᱛᱤᱧ ᱢᱮᱱᱟᱜ ᱠᱷᱟᱡ, ᱚᱛ ᱨᱮᱱᱟᱜ ᱠᱚ ᱠᱷᱟᱹᱲᱤ ᱜᱮᱭᱟ ᱱᱚᱝᱠᱟ, ᱤᱭᱟᱹ ᱠᱚ ᱠᱟᱴᱮᱡ᱾ ᱟᱹᱠᱤᱱ ᱟᱹᱠᱤᱱ ᱠᱤᱱ ᱜᱟᱞᱢᱟᱨᱟᱣᱟ, ᱤᱧ ᱫᱚ ᱵᱟᱹᱧ ᱵᱟᱲᱟᱭᱟ᱾ ᱱᱚᱝᱠᱟ ᱞᱮᱠᱟᱛᱮ ᱢᱤᱫ ᱫᱚ ᱚᱱᱠᱟᱜᱮ ᱵᱚᱨᱛᱚᱢᱟᱱ ᱨᱮ ᱟᱫᱚ ᱱᱚᱝᱠᱟ ᱜᱤᱧ ᱫᱟᱬᱟᱱ ᱛᱟᱦᱮᱸᱫ᱾ ᱮᱱᱛᱮ ᱚᱱᱟ ᱵᱟᱯᱞᱟ ᱫᱚ ᱵᱟᱹᱧ ᱵᱟᱯᱞᱟ ᱟᱠᱟᱫ ᱛᱟᱦᱮᱸᱫ, ᱟᱹᱣᱨᱤ ᱵᱟᱯᱞᱟ ᱨᱮ᱾ ᱟᱫᱚ ᱱᱚᱝᱠᱟ ᱦᱩᱭᱱᱟ, ᱛᱚ ᱵᱟᱝ ᱵᱟᱯᱞᱟ ᱠᱟᱛᱮ ᱱᱚᱝᱠᱟ ᱦᱩᱭᱱᱟ, ᱚᱱᱛᱮ ᱠᱷᱚᱱ ᱦᱮᱡ ᱮᱱᱟ, ᱟᱞᱮ ᱚᱲᱟᱜ ᱤᱧ ᱵᱚᱞᱚ ᱠᱟᱱᱟ, ᱛᱚᱧ ᱨᱩᱢ ᱮᱱᱟ᱾ ᱨᱩᱢ ᱮᱱᱟᱹᱧ᱾ ᱟᱫᱚ ᱪᱤᱠᱟ, ᱪᱮᱫᱟᱜ? ᱢᱟᱱᱮ ᱵᱟᱹᱧ ᱫᱤᱥᱟᱹᱭᱮᱫ ᱜᱮ᱾ ᱢᱮᱱᱠᱷᱟᱱ ᱦᱚᱲᱢᱚ ᱵᱟᱝ ᱛᱷᱤᱨᱚᱜ ᱠᱟᱱ ᱛᱤᱧ᱾ ᱚᱱᱠᱟᱜ ᱠᱟᱹᱱᱟᱹᱧ, ᱚᱱᱠᱟᱜ ᱠᱟᱹᱱᱟᱹᱧ᱾ ᱫᱟᱜ ᱤᱧ ᱪᱷᱤᱴᱠᱟᱹᱣ ᱮᱱᱟ, ᱚᱱᱛᱮ ᱨᱮᱜᱮ ᱫᱟᱜ ᱚᱱᱟ ᱵᱟᱹᱴᱤ ᱨᱮ ᱵᱤᱥᱟᱜ ᱫᱟᱜ ᱠᱟᱱᱟ᱾ ᱫᱟᱜ ᱤᱧ ᱪᱷᱤᱴᱠᱟᱹᱣ ᱮᱱᱟ᱾ ᱟᱫᱚ ᱛᱚᱵᱮ ᱚᱱᱠᱟ ᱜᱤᱧ ᱨᱩᱢᱩᱜ ᱨᱮᱜᱤᱧ ᱛᱟᱦᱮᱸᱭᱮᱱᱟ᱾ ᱢᱤᱫᱴᱮᱱ ᱨᱩᱢ ᱢᱮᱱᱟᱜᱼᱟ, 10 ᱵᱟᱭ 12 ᱜᱟᱱ ᱞᱮᱠᱟ᱾ ᱚᱸᱰᱮ ᱜᱮ ᱤᱧᱟᱹᱜ ᱠᱚᱴᱷᱟ ᱯᱩᱛᱷᱤ ᱫᱚ᱾ ᱛᱚᱵᱮ ᱵᱟᱹᱧ ᱛᱷᱤᱨᱚᱜ ᱠᱟᱱ ᱠᱷᱟᱡ ᱤᱧ ᱵᱟᱵᱟ ᱫᱚ ᱚᱡᱷᱟᱭ ᱟᱹᱜᱩ ᱠᱮᱫᱮᱭᱟ ᱢᱤᱫᱴᱮᱡ᱾ ᱟᱨ ᱚᱡᱷᱟᱭ ᱟᱹᱜᱩ ᱠᱮᱫᱮ ᱠᱷᱟᱡ ᱩᱱᱤ ᱚᱡᱷᱟ ᱫᱚ ᱢᱮᱴᱨᱤᱠ ᱫᱚ ᱵᱟᱭ ᱯᱟᱥ ᱞᱮᱫᱟ᱾ ᱟᱫᱚ ᱛᱚᱵᱮ ᱠᱷᱟᱡ ᱫᱚ ᱴᱷᱮᱸᱜᱟ ᱠᱤᱱ ᱥᱟᱵ ᱦᱚᱪᱚ ᱠᱤᱫᱤᱧᱟ᱾ ᱨᱟᱪᱟ ᱨᱮᱠᱤᱱ ᱜᱩᱨᱤᱡ ᱠᱮᱫᱟ, ᱥᱤᱸᱫᱩᱨ ᱠᱮᱫᱟ ᱟᱨ ᱴᱷᱮᱸᱜᱟ ᱠᱤᱱ ᱥᱟᱵ ᱠᱮᱫᱟ᱾ ᱟᱨ ᱴᱷᱮᱸᱜᱟ ᱠᱤᱱ ᱥᱟᱵ ᱦᱚᱪᱚ ᱠᱤᱫᱤᱧ ᱠᱷᱟᱱ ᱚᱱᱟ ᱴᱷᱮᱸᱜᱟ ᱫᱚ ᱜᱚᱴᱟᱧ ᱱᱚᱝᱠᱟ ᱵᱟᱲᱟᱭᱮᱫ ᱠᱟᱱᱟ᱾ ᱜᱚᱴᱟ ᱛᱤᱨᱩᱵ ᱠᱟᱱᱟ᱾ ᱟᱡ ᱛᱮᱜᱮ ᱪᱟᱞᱟᱜ ᱠᱟᱱᱟ, ᱤᱧ ᱫᱚ ᱛᱤᱱᱟᱹᱜ ᱚᱱᱟ ᱜᱤᱧ ᱯᱟᱸᱡᱟᱭ ᱛᱮ ᱢᱮᱱᱟ, ᱟᱞᱚᱢ ᱟᱲᱟᱜᱟ᱾ ᱟᱡ ᱛᱮᱜᱮ ᱜᱚᱴᱟ ᱪᱟᱞᱟᱜ ᱠᱟᱱᱟ᱾ ᱦᱮᱸ᱾ ᱟᱫᱚ ᱡᱟᱦᱟᱸᱴᱟᱜ 10 ᱵᱟᱭ 12 ᱨᱩᱢ ᱢᱮᱱᱟᱜᱼᱟ, ᱚᱸᱰᱮ ᱵᱚᱞᱚᱭᱮᱱ ᱛᱤᱧᱟ᱾ ᱤᱧ ᱵᱚᱞᱚᱭᱮᱱᱟ᱾ ᱦᱮᱸ᱾ ᱛᱤᱱᱟᱹᱜ ᱯᱩᱛᱷᱤ ᱛᱟᱦᱮᱸ ᱠᱟᱱᱟ, ᱚᱱᱟ ᱫᱚᱧ ᱯᱚᱴᱚᱨ ᱛᱮ ᱱᱚᱛᱮ ᱪᱟᱵᱟ ᱠᱮᱫᱟ᱾ ᱯᱟᱥᱱᱟᱣ ᱪᱟᱵᱟ ᱠᱮᱫᱟ, ᱵᱟᱹᱲᱤᱡ ᱮᱱᱟ, ᱪᱤᱠᱟᱹᱭᱮᱱᱟ᱾ ᱮᱠᱟᱞ ᱚᱸᱰᱮ ᱛᱤᱸᱜᱩᱭᱮᱱ ᱛᱤᱧᱟᱹ, ᱚᱸᱰᱮ ᱡᱟᱦᱟᱸᱴᱟᱜ ᱡᱳᱜᱽ ᱡᱟᱨᱯᱟ ᱛᱮ ᱚᱞ ᱟᱠᱟᱱ ᱛᱟᱦᱮᱸᱫ, ᱚ, ᱚᱛ, ᱚ, ᱚᱢ, ᱚ᱾ ᱚᱱᱟᱨᱮ ᱛᱤᱸᱜᱩᱭᱮᱱᱟ ᱴᱷᱮᱸᱜᱟ, ᱤᱧ ᱦᱚᱧ ᱛᱤᱸᱜᱩᱭᱮᱱᱟ᱾ ᱟᱫᱚ ᱛᱚᱵᱮ ᱤᱧ ᱛᱤᱸᱜᱩᱭᱮᱱ ᱠᱷᱟᱡ ᱪᱟᱵᱟᱭᱮᱱ ᱛᱤᱧᱟᱹ, ᱨᱩᱢᱩᱜ ᱜᱮ ᱪᱟᱵᱟᱭᱮᱱ ᱛᱤᱧᱟᱹ᱾ ᱨᱩᱢᱩᱜ ᱪᱟᱵᱟ ᱛᱮ ᱟᱫᱚ ᱠᱚ ᱢᱮᱱᱫᱟ, ᱵᱟᱪᱷᱟᱣ ᱦᱟᱱᱛᱮ ᱱᱚᱜ, ᱡᱚᱛᱚ ᱱᱚᱝᱠᱟ ᱤᱭᱟᱹᱭᱮᱱᱟ, ᱱᱟᱛᱮᱱᱟᱜ ᱦᱚᱸᱭ ᱱᱟᱛᱮ ᱠᱮᱫᱟ ᱩᱱᱤ ᱜᱩᱨᱩ, ᱤᱧ ᱵᱟᱵᱟ ᱦᱚᱸ ᱚᱪᱚᱜ ᱪᱟᱵᱟ ᱠᱮᱫ ᱛᱤᱧᱟᱹ᱾ ᱟᱫᱚ ᱢᱮᱱᱫᱟ, ᱢᱟ, ᱪᱮᱫ ᱠᱟᱱᱟ? ᱵᱟᱹᱠᱤᱱ ᱵᱟᱰᱟᱭ ᱠᱟᱱᱟ, ᱤᱧ ᱜᱚᱜᱚ ᱤᱧ ᱵᱟᱵᱟ ᱚᱞᱚᱜ ᱯᱟᱲᱦᱟᱜ ᱵᱟᱝ, ᱵᱟᱠᱚ ᱵᱟᱰᱟᱭ᱾ ᱟᱞᱮ ᱜᱷᱟᱨᱚᱸᱡᱽ ᱨᱮᱱ ᱜᱮ ᱵᱟᱝ, ᱤᱧ ᱢᱚᱛᱚ ᱜᱮ ᱵᱟᱰᱟᱭᱚᱜᱼᱟ᱾ ᱩᱱᱤ ᱜᱩᱨᱩ ᱦᱚᱸ ᱵᱟᱭ ᱵᱟᱰᱟᱭ ᱠᱟᱱᱟ᱾ ᱟᱫᱚ ᱢᱮᱱᱫᱟ, ᱢᱟ ᱟᱢ ᱜᱮ ᱞᱟᱹᱭ ᱢᱮ᱾ ᱚᱱᱟ ᱨᱮ ᱚᱞ ᱠᱟᱱ ᱛᱟᱦᱮᱸ ᱠᱟᱱᱟ, ᱡᱚᱱᱚᱢ ᱟᱭᱳᱭ ᱨᱮᱸᱜᱮᱡ ᱨᱮᱦᱚᱸ ᱩᱱᱤ ᱜᱮᱭ ᱦᱟᱨᱟᱣᱟ᱾ ᱟᱨ ᱡᱚᱱᱚᱢ ᱨᱚᱲ ᱫᱚ ᱱᱚᱝᱠᱟ ᱜᱮ ᱵᱚᱞᱮ᱾ ᱱᱤᱫᱷᱟᱱ ᱨᱮᱦᱚᱸ ᱚᱱᱟ, ᱱᱤᱫᱷᱟᱱ ᱨᱮᱦᱚᱸ ᱚᱱᱟ ᱛᱮᱜᱮ ᱦᱟᱨᱟ᱾ ᱦᱮᱸ᱾ ᱟᱫᱚ ᱱᱚᱜᱼᱚᱭ, ᱟᱫᱚ ᱠᱚ ᱵᱮᱸᱜᱮᱫ ᱟᱹᱧ ᱠᱟᱱᱟ᱾ ᱥᱟᱹᱨᱤ ᱠᱟᱛᱷᱟ ᱠᱟᱱ ᱜᱮᱭᱟ᱾ ᱟᱫᱚᱧ ᱞᱟᱹᱭᱟᱫ ᱠᱚᱣᱟ ᱮᱱᱛᱮᱫ, ᱱᱚᱝᱠᱟ ᱚᱱᱠᱟ ᱚᱞ ᱠᱟᱱᱟ᱾ ᱚᱱᱟᱛᱮ ᱤᱧᱟᱹᱜ ᱞᱟᱣᱮᱨ ᱟᱨ ᱩᱱ ᱠᱷᱚᱡ ᱫᱚ ᱢᱤᱫ ᱫᱷᱟᱨᱟᱢ ᱜᱮ ᱵᱤᱦᱟᱨ, ᱵᱟᱝᱜᱟᱞ, ᱟᱥᱟᱢ, ᱩᱲᱤᱥᱥᱟ, ᱡᱷᱟᱲᱠᱷᱚᱸᱰ ᱢᱟ ᱵᱟᱝ ᱛᱟᱦᱮᱸ ᱠᱟᱱ, ᱡᱚᱛᱚ ᱴᱷᱮᱡ ᱜᱮ ᱮᱪᱩᱣᱟ, ᱡᱟᱦᱟᱸᱴᱟᱜ ᱮᱥᱮᱠᱟ, ᱦᱮᱸ, ᱜᱩᱨᱩ ᱜᱚᱢᱠᱮ ᱴᱷᱮᱡ ᱦᱚᱧ ᱪᱟᱞᱟᱣ ᱮᱱᱟ, ᱰᱟᱦᱟᱨᱰᱤ, ᱰᱟᱱᱰᱵᱳᱥ, ᱨᱟᱭᱨᱚᱝᱯᱩᱨ᱾ ᱟᱫᱚ ᱱᱚᱝᱠᱟ ᱜᱮᱠᱚ ᱤᱭᱟᱹ ᱠᱚᱨᱮ ᱠᱚ ᱜᱮᱨᱮᱧᱟ, ᱤᱭᱟᱹ ᱵᱟᱥ ᱥᱴᱮᱱᱰ ᱨᱮ, ᱚᱸᱰᱮ ᱜᱤᱧ ᱜᱤᱛᱤᱡ ᱮᱱ ᱫᱚ, ᱥᱤᱠᱲᱤᱡ ᱠᱚᱠᱚ ᱜᱮᱨᱮᱧ ᱨᱮᱦᱚᱸ ᱠᱚ ᱜᱮᱨᱮᱧ ᱠᱟᱱᱟ᱾ ᱥᱴᱮᱥᱚᱱ ᱨᱮᱦᱚᱸ ᱠᱚ ᱟᱸᱜᱟᱜ ᱠᱟᱱᱟ, ᱚᱸᱰᱮ ᱦᱚᱸ ᱥᱤᱠᱲᱤᱡ ᱠᱚ ᱜᱮᱨᱮᱧ ᱠᱟᱱᱟ, ᱜᱮᱨᱮᱧ ᱠᱟᱱᱟ ᱠᱚ᱾ ᱟᱨ ᱦᱮᱸ, ᱮᱱᱦᱚᱸᱧ ᱪᱟᱞᱟᱣ ᱠᱟᱱᱟ, ᱚᱠᱟᱨᱮ ᱱᱟᱦᱟᱜ ᱠᱚ ᱴᱷᱟᱹᱠᱩᱨᱚᱜ ᱠᱟᱱ ᱛᱟᱞᱮᱭᱟ᱾ ᱱᱚᱝᱠᱟ ᱛᱮ ᱵᱚᱥᱚᱵᱟᱥ ᱜᱮ ᱵᱚᱱᱫᱚᱱᱟ ᱢᱩᱨᱢᱩ, ᱥᱤᱨᱳᱢᱚᱱᱤ ᱦᱮᱢᱵᱨᱚᱢ, ᱱᱩᱠᱩ ᱠᱚᱫᱚ, ᱦᱮᱸ, ᱟᱞᱮ ᱯᱟᱹᱦᱤᱞ ᱯᱟᱹᱦᱤᱞ ᱟᱫᱚ ᱱᱚᱝᱠᱟ ᱠᱚ ᱛᱟᱹᱠᱤᱡ ᱞᱟᱹᱜᱤᱫ᱾ ᱵᱚᱞᱮ ᱪᱮᱫ ᱦᱚᱛᱮᱡ ᱛᱮᱯᱮ ᱪᱮᱫ ᱠᱟᱜ ᱠᱟᱱᱟ ᱱᱚᱣᱟ ᱫᱚ ᱨᱚᱢᱚᱱ ᱵᱟᱞᱟ? ᱟᱫᱚ ᱢᱟ ᱦᱚᱸ ᱟᱵᱚᱣᱟᱜ ᱠᱟᱱᱟ ᱱᱚᱣᱟ ᱫᱚ᱾ ᱱᱚᱝᱠᱟ ᱞᱮᱠᱟᱛᱮ ᱛᱮᱦᱮᱧ ᱤᱧᱟᱹᱜ ᱠᱩᱠᱢᱩ ᱩᱱ ᱠᱷᱚᱱ 1955 ᱠᱷᱚᱱ ᱨᱮ ᱤᱧ ᱞᱟᱹᱭᱮᱫ ᱠᱟᱱ ᱛᱮᱦᱮᱧ ᱥᱟᱠᱟᱨᱚᱜ ᱠᱟᱱᱟ᱾ ᱢᱮᱛᱟᱜ ᱢᱮ, 2003 ᱨᱮ ᱵᱷᱟᱨᱚᱛ ᱨᱮᱭᱟᱜ ᱥᱚᱝᱵᱤᱫᱷᱟᱱ ᱨᱮ ᱥᱮᱞᱮᱫ ᱮᱱᱟ ᱟᱵᱚᱣᱟᱜ ᱵᱷᱟᱥᱟ᱾ ᱟᱨ ᱱᱚᱝᱠᱟ ᱞᱮᱠᱟᱛᱮ 2005 ᱠᱷᱚᱱ ᱯᱩᱨᱚᱥᱠᱟᱨ ᱥᱟᱦᱤᱛ ᱮᱠᱟᱰᱮᱢᱤ ᱱᱤᱡᱮ ᱠᱷᱚᱱ ᱧᱟᱢ ᱠᱚ ᱮᱦᱚᱵ ᱮᱱ ᱛᱟᱵᱚᱱᱟ᱾ ᱦᱟᱞᱟᱝᱠᱤ ᱤᱧ ᱫᱚ ᱱᱟᱜ ᱵᱟᱹᱧ ᱧᱟᱢ ᱠᱟᱫᱟ, 1968 ᱥᱟᱞ ᱨᱮ ᱤᱧ ᱵᱟᱹᱧ ᱥᱟᱨᱴᱤᱯᱷᱤᱠᱮᱴ ᱫᱚᱧ ᱦᱟᱛᱟᱣ ᱠᱟᱫᱟ ᱚᱞᱪᱤᱠᱤ ᱨᱮ, ᱩᱱ ᱠᱷᱚᱱ ᱤᱧ ᱵᱟᱲᱟᱭᱟ, 1968 ᱥᱟᱞ ᱠᱷᱚᱱ᱾ ᱟᱫᱚ ᱱᱚᱜᱼᱚ ᱱᱚᱝᱠᱟ ᱞᱮᱠᱟᱛᱮ UPSC ᱨᱮᱦᱚᱸ, ᱠᱚᱞᱮᱡᱽ ᱨᱮᱦᱚᱸ ᱯᱟᱲᱦᱟᱣ ᱮᱦᱚᱵ ᱮᱱ ᱛᱟᱵᱚᱱᱟ᱾ ᱛᱚᱵᱮ ᱡᱟᱦᱟᱸᱴᱟᱜ C.R. ᱞᱮᱯᱥᱮᱥ ᱮ ᱚᱞ ᱞᱮᱫᱟ 1863 ᱨᱮ ᱞᱤᱯᱤ ᱨᱮᱭᱟᱜ, ᱚᱱᱟᱜᱮ ᱠᱷᱩᱫ ᱟᱡᱛᱮ ᱚᱞ ᱠᱟᱫᱟ, "There cannot be a single script without a single language without a single script." ᱟᱡᱛᱮ ᱩᱱᱤ ᱚᱞ ᱠᱟᱫᱟ 1863᱾ ᱟᱫᱚ ᱱᱚᱜᱼᱚ ᱱᱚᱣᱟ ᱡᱩᱫᱤ ᱢᱤᱫ ᱯᱟᱹᱨᱥᱤ ᱞᱟᱹᱜᱤᱫ ᱢᱤᱫᱴᱮᱡ ᱞᱤᱯᱤ ᱦᱩᱭᱩᱜ ᱨᱮᱭᱟᱜ ᱡᱟᱹᱨᱩᱲ ᱠᱟᱱᱟ, ᱟᱫᱚ ᱵᱤᱨᱳᱫᱷ ᱨᱮᱭᱟᱜ ᱡᱟᱦᱟᱱ ᱡᱟᱹᱨᱩᱲ ᱪᱮᱫ ᱠᱟᱱᱟ? ᱩᱱᱤ ᱢᱮᱱᱫᱟ, "ᱟᱠᱚ ᱱᱚᱣᱟ ᱫᱚ ᱨᱳᱢᱟᱱ ᱞᱤᱯᱤ ᱠᱟᱱᱟ, ᱨᱳᱢᱟᱱ ᱠᱷᱚᱱ ᱥᱟᱱᱛᱟᱲᱤ ᱛᱮᱧ ᱟᱹᱜᱩ ᱟᱠᱟᱫᱟ᱾" ᱡᱩᱫᱤ ᱟᱠᱚᱛᱮ ᱞᱤᱯᱤ ᱠᱚ ᱵᱮᱱᱟᱣ ᱫᱟᱲᱮᱭᱟᱜᱼᱟ, ᱡᱟᱦᱟᱸ ᱛᱤᱥ ᱥᱠᱨᱤᱯᱴ ᱦᱚᱨᱚᱯ, ᱮᱸᱰᱮᱠᱷᱟᱱ ᱟᱠᱚ ᱛᱮᱠᱚ ᱵᱮᱱᱟᱣᱟ᱾ ᱟᱫᱚ ᱠᱚᱭ ᱨᱳᱠ ᱴᱳᱠ ᱡᱩᱫᱤ ᱟᱢᱟᱜ ᱥᱟᱹᱦᱤ ᱦᱩᱫᱤᱥ ᱛᱟᱦᱮᱱ ᱛᱟᱢ ᱠᱷᱟᱡ, ᱠᱳᱭ ᱩᱯᱪᱟᱨ ᱵᱟᱹᱱᱩᱜᱼᱟ᱾ ᱟᱢᱟᱜ ᱵᱷᱟᱥᱟ ᱞᱟᱹᱜᱤᱫ ᱛᱮ ᱮᱴᱟᱜ ᱮᱴᱟᱜ ᱞᱤᱯᱤ ᱥᱟᱶᱛᱮ ᱛᱩᱯᱩᱫ ᱜᱮ ᱵᱟᱹᱱᱩᱜᱼᱟ᱾ ᱱᱚᱣᱟ ᱢᱟ ᱟᱢᱟᱜ᱾ ᱟᱫᱚ ᱦᱟᱱᱟᱛᱮ ᱢᱟᱱᱮ ᱦᱮᱣᱟ ᱠᱟᱱᱟ᱾ ᱟᱫᱚ ᱚᱱᱠᱟ ᱫᱚ ᱦᱩᱭᱩᱜ ᱜᱮᱭᱟ, ᱫᱷᱟᱹᱨᱛᱤ ᱨᱮᱭᱟᱜ ᱱᱤᱭᱚᱢ ᱫᱚ ᱚᱱᱟ ᱠᱟᱱᱟ, ᱥᱤᱨᱡᱚᱱ ᱨᱮᱭᱟᱜ ᱱᱤᱭᱚᱢ ᱫᱚ ᱚᱱᱟ ᱠᱟᱱᱟ᱾ ᱡᱩᱫᱤ ᱢᱤᱫ ᱦᱚᱲ ᱨᱮᱱ ᱜᱤᱫᱽᱨᱟᱹ ᱠᱟᱹᱴᱤᱡ ᱜᱮᱠᱚ ᱛᱟᱦᱮᱱᱟ, ᱮᱸᱰᱮᱠᱷᱟᱡ ᱡᱩᱫᱟᱹᱛᱮ ᱩᱱᱤ ᱫᱚ ᱪᱟᱦᱮ ᱫᱚ ᱜᱷᱟᱹᱨᱫᱤ ᱡᱟᱶᱟᱭ ᱟᱹᱜᱩᱭᱮᱭᱟ, ᱭᱟ ᱛᱚ ᱠᱤᱫᱩᱵ ᱜᱩᱛᱤ ᱟᱹᱜᱩ ᱠᱚᱣᱟ, ᱟᱨ ᱟᱡ ᱟᱡ ᱛᱮᱜᱮ ᱪᱟᱞᱟᱣ ᱠᱟᱱᱟ᱾ ᱚᱠᱟ ᱦᱤᱞᱳᱜ ᱟᱡ ᱨᱮᱱ ᱜᱤᱫᱽᱨᱟᱹ ᱠᱚ ᱞᱟᱹᱴᱩᱜᱼᱟ, ᱮᱱ ᱦᱤᱞᱳᱜ ᱩᱱᱠᱩ ᱫᱚ ᱚᱪᱚᱜ᱾ ᱩᱱᱠᱩ ᱫᱚ ᱚᱪᱚᱜ, ᱚᱪᱚᱜ᱾ ᱩᱱᱠᱩ ᱫᱚᱠᱚ ᱚᱪᱚᱜᱼᱟ᱾ ᱱᱩᱭ ᱟᱡ ᱟᱡ ᱛᱮᱫ ᱮ ᱛᱟᱦᱮᱱᱟ ᱩᱱᱤ ᱜᱤᱫᱽᱨᱟᱹ᱾ ᱟᱫᱚ ᱟᱵᱚᱨᱮᱱ ᱛᱮᱦᱮᱧ ᱡᱟᱦᱟᱸ 1925 ᱠᱷᱚᱱ ᱟᱵᱚᱨᱮᱱ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱚᱞ ᱟᱠᱟᱫ, ᱟᱵᱚᱣᱟᱜ ᱠᱟᱱᱟ, ᱟᱵᱚᱣᱟᱜ ᱵᱷᱟᱥᱟ ᱞᱮᱠᱟᱛᱮ, ᱟᱵᱚᱣᱟᱜ ᱩᱪᱪᱟᱨᱚᱱ ᱞᱮᱠᱟᱛᱮ, ᱟᱵᱚᱣᱟᱜ ᱦᱟᱨ ᱪᱤᱡᱽ ᱞᱮᱠᱟᱛᱮ᱾ ᱞᱤᱝᱜᱩᱭᱤᱥᱴᱤᱠ ᱥᱟᱭᱮᱱᱥ ᱡᱩᱫᱤᱢ ᱯᱟᱸᱡᱟᱭᱟ, ᱮᱸᱰᱮᱠᱷᱟᱱ ᱱᱚᱣᱟ ᱫᱚ ᱟᱵᱚᱣᱟᱜ ᱞᱮᱠᱟᱛᱮ ᱵᱮᱱᱟᱣᱟᱜ ᱠᱟᱱᱟ᱾ ᱟᱨ ᱢᱤᱫ ᱠᱮ ᱢᱤᱫ ᱚᱞᱚᱜᱚᱜᱼᱟ, ᱢᱤᱫ ᱠᱮ ᱢᱤᱫ ᱵᱟᱝ ᱚᱞᱚᱜᱚᱜᱼᱟ, ᱱᱚᱣᱟ ᱫᱚ ᱟᱢ ᱵᱟᱢ ᱵᱟᱰᱟᱭ ᱛᱮᱢ ᱵᱟᱢ ᱚᱞ ᱫᱟᱲᱮᱭᱟᱜᱼᱟ᱾ ᱦᱚᱞᱟ ᱫᱚ ᱤᱭᱩᱱᱤᱵᱷᱟᱨᱥᱤᱴᱤ ᱨᱮ ᱵᱟᱭᱣᱟ ᱦᱩᱭᱱᱟ᱾ ᱯᱨᱚᱯᱷᱮᱥᱚᱨ ᱦᱟᱱᱛᱮ ᱱᱟᱛᱮ ᱠᱚ ᱦᱮᱡ ᱞᱮᱱᱟ ᱠᱚ, ᱦᱟᱱᱛᱮ ᱱᱟᱛᱮ ᱠᱚ ᱵᱟᱭᱣᱟ ᱦᱟᱛᱟᱣ ᱞᱟᱹᱜᱤᱫ᱾ ᱤᱧ ᱥᱚᱸᱜᱮ ᱠᱚ ᱧᱟᱯᱟᱢ ᱮᱱᱟ᱾ ᱟᱨ ᱩᱱ ᱨᱮᱜᱮ ᱟᱞᱮ ᱞᱮ ᱜᱟᱞᱢᱟᱨᱟᱣ ᱠᱟᱱᱟ᱾ ᱟᱫᱚ ᱠᱚ ᱢᱤᱛᱟᱹᱧ, ᱤᱧ ᱢᱮᱱᱫᱟ ᱵᱚᱞᱮ ᱚᱞ ᱪᱤᱠᱤ ᱢᱚᱡᱟ, ᱢᱟ ᱯᱟᱲᱦᱟᱣ ᱦᱩᱭᱩᱜ ᱢᱟ ᱤᱭᱩᱱᱤᱵᱷᱟᱨᱥᱤᱴᱤ ᱨᱮ, ᱪᱮᱫᱟᱜ ᱵᱟᱝ ᱚᱞ ᱪᱤᱠᱤ ᱛᱮᱫᱚ, ᱟᱨ ᱠᱚᱞᱮᱡᱽ ᱨᱮᱦᱚᱸ᱾ ᱟᱫᱚ ᱠᱚ ᱢᱮᱛᱟᱹᱧᱟ, ᱠᱚᱴᱷᱤᱱ ᱜᱮᱭᱟ᱾ ᱟᱫᱚ ᱠᱚᱴᱷᱤᱱ ᱫᱚ ᱪᱮᱫ? ᱟᱫᱚ ᱦᱮᱸ, ᱚᱞ ᱪᱤᱠᱤ ᱛᱮ ᱡᱚᱛᱚ ᱥᱚᱵᱫᱚ ᱛᱮᱫᱚ ᱵᱟᱝ ᱚᱞᱚᱜᱼᱟ᱾ ᱟᱫᱚᱧ ᱢᱮᱱᱫᱟ, ᱪᱤᱠᱟᱹᱛᱮ ᱵᱟᱝ ᱚᱞᱚᱜᱚᱜᱼᱟ? ᱟᱫᱚ ᱵᱟᱨᱭᱟ ᱥᱚᱵᱫᱚ ᱠᱚ ᱞᱟᱹᱭ ᱟᱹᱫᱤᱧᱟ, ᱢᱤᱫ ᱫᱚ ᱫᱨᱳᱯᱚᱫᱤ ᱟᱨ ᱢᱤᱫ ᱫᱚ ᱪᱮᱫ ᱥᱚᱵᱫᱚ ᱪᱚᱝ᱾ ᱢᱮᱱᱫᱟ ᱠᱚ, ᱫᱨᱳᱯᱚᱫᱤ ᱢᱟᱥᱮ ᱚᱞ ᱢᱮ, ᱪᱮᱫ ᱞᱮᱠᱟᱢ ᱚᱞ ᱮᱫᱟ? ᱦᱤᱱᱫᱤ ᱛᱮᱭᱟᱜ ᱥᱚᱵᱫᱚ᱾ ᱟᱫᱚ ᱢᱮᱱᱫᱟ, ᱱᱚᱣᱟ ᱦᱚᱸ ᱪᱮᱫ ᱵᱟᱝ ᱚᱞᱚᱜ, ᱟᱢ ᱵᱟᱢ ᱵᱟᱰᱟᱭ ᱠᱟᱱᱛᱮᱢ ᱤᱭᱟᱹᱭᱮᱫᱟ, ᱟᱨ ᱟᱢ ᱥᱚᱸᱜᱮ ᱛᱮ ᱱᱤᱛᱚᱜ ᱪᱮᱫ ᱤᱧ ᱜᱟᱞᱢᱟᱨᱟᱣᱟ? ᱤᱧ ᱚᱠᱟᱧ ᱚᱞᱟ ᱱᱟᱦᱟᱜ, ᱚᱱᱟ ᱟᱢ ᱫᱚᱢ ᱵᱟᱝᱟ, ᱠᱤᱭᱩᱸᱠᱤ ᱚᱱᱟ ᱵᱟᱢ ᱩᱨᱩᱢ ᱫᱟᱲᱮᱭᱟᱜᱼᱟ᱾ ᱱᱚᱣᱟ ᱥᱚᱵᱫᱚ ᱚᱠᱚᱭᱴᱟᱜ ᱤᱧ ᱚᱞᱟ, ᱮᱴᱟᱜ ᱜᱮ ᱟᱨᱦᱚᱸᱭ ᱛᱟᱦᱮᱱ ᱢᱟ᱾ ᱟᱨᱤᱧ ᱚᱞᱮᱫ ᱠᱟᱱᱟ ᱟᱵᱮᱱ ᱛᱟᱞᱟᱨᱮ, ᱱᱚᱣᱟ ᱫᱚ ᱡᱮᱢᱚᱱ ᱠᱮᱪᱟᱜ ᱫᱚ ᱦᱩᱭᱩᱜ, ᱟᱢ ᱟᱨ ᱤᱧ ᱛᱟᱞᱟ ᱨᱮᱫᱚ ᱵᱟᱝ᱾ ᱟᱹᱵᱤᱱ ᱛᱩᱞᱟᱹ ᱡᱚᱠᱷᱟᱭ ᱵᱤᱱ᱾ ᱟᱵᱮᱱᱤᱧ ᱛᱩᱞᱟᱹ ᱡᱚᱠᱷᱟ ᱵᱮᱱᱟ᱾ ᱟᱫᱚ ᱱᱚᱜᱼᱚ ᱱᱚᱝᱠᱟ ᱱᱤᱛᱚᱜ ᱦᱟᱹᱵᱤᱡ ᱟᱜ ᱠᱟᱛᱷᱟ᱾ ᱟᱫᱚ ᱱᱚᱝᱠᱟ ᱞᱮᱠᱟ ᱛᱮᱜᱮ ᱤᱧ 2012 ᱠᱷᱚᱱ 2017 ᱦᱟᱹᱵᱤᱡ ᱥᱟᱦᱤᱛ ᱮᱠᱟᱰᱮᱢᱤ ᱨᱮᱱ ᱦᱚᱸ ᱮᱰᱵᱷᱟᱭᱡᱟᱨᱤ ᱠᱚᱢᱤᱴᱤ ᱨᱮᱱ ᱢᱮᱢᱵᱟᱨ ᱞᱮᱠᱟᱛᱤᱧ ᱛᱟᱦᱮᱸ ᱠᱟᱱᱟ᱾ ᱟᱨ ᱱᱚᱝᱠᱟ ᱜᱮ ᱜᱚᱴᱟ ᱜᱮ ᱞᱮ ᱫᱟᱬᱟᱱᱟ᱾ ᱱᱩᱠᱩ ᱠᱚ ᱜᱚᱢᱠᱮ ᱠᱚ ᱜᱮ ᱚᱠᱟ ᱠᱚᱪᱚᱝ ᱤᱱᱟᱹᱜ ᱜᱟᱱ ᱦᱟᱸᱜ ᱵᱟᱹᱧ ᱫᱤᱥᱟᱹᱭᱮᱫ ᱠᱚᱣᱟ᱾ ᱟᱫᱚ ᱪᱮᱫ ᱞᱮᱠᱟ ᱟᱱᱰᱟᱢᱟᱱ ᱱᱤᱠᱳᱵᱚᱨ, ᱦᱟᱣᱟᱭ ᱡᱟᱦᱟᱡᱽ ᱛᱮᱞᱮ ᱪᱟᱞᱟᱣ᱾ ᱟᱱᱰᱟᱢᱟᱱ ᱱᱤᱠᱳᱵᱚᱨ᱾ ᱦᱮᱸ, ᱦᱟᱣᱟᱭ ᱡᱟᱦᱟᱡᱽ ᱛᱮᱞᱮ ᱪᱟᱞᱟᱣ ᱞᱮᱱᱟ᱾ ᱫᱤᱞᱞᱤ ᱢᱟ ᱵᱟᱨᱟᱵᱚᱨ ᱜᱮ, ᱵᱟᱨᱟᱵᱚᱨ ᱜᱮ ᱚᱱᱠᱟ ᱞᱮ ᱫᱟᱬᱟᱱᱟ᱾ ᱪᱟᱞᱟᱜᱼᱟ ᱮᱱᱛᱮᱫ ᱡᱟᱦᱟᱱᱟᱜ ᱠᱚ ᱯᱨᱳᱜᱨᱟᱢ ᱨᱮ᱾ ᱟᱨ ᱱᱚᱝᱠᱟ ᱞᱮᱠᱟ ᱛᱮᱜᱮ ᱟᱥᱟᱢ ᱮᱢᱟᱱ ᱠᱚᱨᱮ ᱦᱚᱸ, ᱜᱩᱣᱟᱦᱟᱴᱤ ᱮᱢᱟᱱ ᱛᱮᱦᱚᱸ ᱞᱮ ᱫᱟᱬᱟ ᱠᱮᱫᱟ᱾ ᱟᱫᱚ ᱤᱧᱟᱹᱜ ᱢᱚᱴᱟᱢᱩᱴᱤ ᱥᱮ ᱢᱤᱫᱴᱮᱡ ᱢᱳᱴ ᱠᱟᱛᱷᱟ ᱫᱚ ᱱᱚᱣᱟ ᱠᱟᱱᱟ, ᱚᱠᱟᱴᱟᱜ ᱥᱟᱯᱱᱟ 1955 ᱨᱮ ᱤᱧᱟᱹᱜ ᱛᱟᱦᱮᱸ ᱠᱟᱱᱟ, ᱚᱱᱟ ᱫᱚ ᱦᱩᱭ ᱪᱟᱞᱟᱜ ᱠᱟᱱᱟ ᱟᱨ ᱦᱩᱭᱩᱜᱼᱟ᱾ ᱱᱚᱣᱟ ᱫᱚ ᱤᱧᱟᱹᱜ ᱡᱟᱦᱟᱸᱴᱟᱜ ᱦᱩᱭᱩᱜ ᱠᱟᱱᱟ᱾ ᱟᱫᱚ ᱱᱚᱜᱼᱚ ᱱᱚᱝᱠᱟ ᱞᱮᱠᱟᱛᱮ ᱡᱟᱹᱥᱛᱤ ᱪᱮᱫ ᱤᱧ ᱢᱮᱱᱟ, ᱡᱚᱛᱚ ᱠᱟᱛᱷᱟ ᱢᱟ ᱱᱩᱠᱩ ᱟᱵᱚᱨᱮᱱ ᱦᱮᱡ ᱟᱠᱟᱱ ᱯᱮᱲᱟ ᱠᱚ ᱞᱟᱹᱭᱟᱫ ᱵᱚᱱᱟ 10 ᱚᱠᱴᱳᱵᱚᱨ ᱨᱮᱭᱟᱜ ᱠᱟᱛᱷᱟ᱾ ᱟᱣᱟᱨᱰ ᱪᱮᱫ ᱞᱮᱠᱟᱛᱮ ᱵᱚᱱ ᱧᱟᱢᱟ ᱮᱠᱟᱰᱮᱢᱤ ᱠᱷᱚᱱ, ᱥᱮ ᱟᱨ ᱚᱠᱟ ᱚᱠᱟ ᱠᱚᱨᱮ ᱠᱷᱚᱱ ᱟᱵᱚᱨᱮᱱ ᱥᱟᱱᱛᱟᱲ ᱯᱟᱨᱜᱟᱱᱟ ᱨᱮᱱ ᱠᱷᱟᱥ ᱠᱟᱛᱮ ᱨᱟᱭᱴᱟᱨ ᱠᱚ ᱵᱟᱵᱚᱱ ᱵᱟᱰᱟᱭ ᱠᱟᱱᱟ᱾ ᱡᱩᱫᱤ ᱵᱚᱱ ᱵᱟᱰᱟᱭ ᱠᱟᱱ ᱠᱷᱟᱡ, ᱩᱱᱤ ᱫᱚᱠᱚ ᱚᱨ ᱛᱟᱭᱱᱚᱢ ᱫᱮᱭᱟ, ᱰᱷᱟᱠᱟ ᱦᱟᱱᱛᱮ ᱤᱫᱤᱭᱟ ᱠᱚ᱾ ᱪᱮᱫ ᱞᱮᱠᱟ ᱢᱤᱫᱴᱮᱡ ᱦᱚᱲ ᱥᱩᱭ ᱨᱮ ᱥᱩᱛᱟᱹᱢᱮᱢ ᱜᱩᱛᱩᱭᱟ ᱢᱮᱱᱛᱮ᱾ ᱟᱫᱚ ᱩᱱᱤ ᱛᱤᱱ ᱫᱷᱟᱹᱵᱤᱡ ᱵᱟᱭ ᱛᱷᱤᱨᱚᱜ ᱠᱟᱱᱟ, ᱚᱱᱟ ᱥᱩᱭ ᱨᱮᱫᱚ ᱚᱱᱟ ᱥᱩᱛᱟᱹᱢ ᱜᱩᱛᱩ ᱜᱮ ᱵᱟᱭ ᱜᱩᱛᱩ ᱫᱟᱲᱮᱭᱟᱜᱼᱟ᱾ ᱦᱟᱱᱮ ᱦᱟᱱᱛᱮ ᱠᱚ ᱮᱰᱮᱠᱟᱭᱟ, ᱦᱟᱱᱮ ᱦᱟᱱᱛᱮ ᱠᱚ ᱚᱨᱮᱭᱟ᱾ ᱱᱚᱝᱠᱟ ᱜᱮ ᱟᱵᱚᱨᱮᱱ ᱨᱟᱭᱴᱟᱨ ᱠᱚᱦᱚᱸ ᱡᱟᱦᱟᱸᱴᱟᱜ ᱟᱠᱚᱣᱟᱜ ᱵᱷᱟᱥᱟ ᱦᱟᱨᱟ ᱨᱟᱠᱟᱵ ᱞᱟᱹᱜᱤᱫ ᱚᱞᱚᱜ ᱠᱚ ᱢᱮᱱ ᱡᱚᱝ ᱠᱟᱱᱟ᱾ ᱚᱠᱚᱭ ᱪᱚᱝ ᱪᱚᱝ ᱮᱱᱮᱡᱼᱟ, ᱚᱱᱟ ᱛᱮᱫᱚᱢ ᱚᱞ ᱮᱫᱟ, ᱱᱚᱣᱟ ᱛᱮ ᱚᱞ ᱢᱮ, ᱱᱚᱣᱟ ᱞᱤᱯᱤ ᱛᱮ, ᱚᱱᱟ ᱞᱤᱯᱤ ᱛᱮ᱾ ᱱᱚᱜᱼᱚ ᱱᱚᱝᱠᱟ ᱠᱟᱛᱮ ᱛᱮᱦᱮᱧ ᱟᱥᱚᱠᱟᱭᱛᱮ ᱥᱟᱱᱛᱟᱲ ᱯᱟᱨᱜᱟᱱᱟ ᱨᱮᱱ ᱠᱚ, ᱟᱫᱚ ᱱᱚᱣᱟ ᱥᱟᱱᱛᱟᱲ ᱯᱟᱨᱜᱟᱱᱟ ᱨᱮᱱ ᱜᱤᱫᱽᱨᱟᱹ ᱠᱚ, ᱚᱲᱟᱜ ᱜᱤᱫᱽᱨᱟᱹ ᱠᱚ, ᱟᱨ ᱨᱟᱭᱴᱟᱨ ᱠᱚ, ᱚᱱᱚᱞᱤᱭᱟᱹ ᱠᱚ, ᱱᱚᱣᱟ ᱵᱚᱱ ᱦᱩᱫᱤᱥ ᱢᱟ ᱢᱟᱱᱮ ᱟᱞᱮᱭᱟᱜ ᱵᱷᱟᱥᱟ ᱛᱮ ᱟᱞᱮ ᱞᱮ ᱦᱟᱨᱟ ᱨᱟᱠᱟᱵᱚᱜᱼᱟ, ᱡᱮᱢᱚᱱ ᱟᱞᱮ ᱞᱮᱠᱟ ᱞᱮ ᱛᱟᱦᱮᱱ ᱢᱟ᱾ ᱥᱤᱫᱩ ᱟᱨ ᱠᱟᱹᱱᱦᱩ 1855 ᱨᱮ ᱱᱚᱣᱟ ᱠᱤᱱ ᱦᱩᱫᱤᱥ ᱞᱮᱫᱟ, ᱟᱞᱮᱭᱟᱜ ᱫᱤᱥᱚᱢ ᱟᱞᱮ ᱞᱮ ᱛᱟᱦᱮᱱ ᱢᱟ᱾ ᱟᱵᱚ ᱱᱤᱛᱚᱜ ᱚᱱᱟᱴᱟᱜ ᱞᱚᱜᱚᱱᱚᱜ ᱦᱩᱭᱩᱜ ᱛᱟᱵᱚᱱᱟ, ᱚᱱᱟᱴᱟᱜ ᱠᱤᱨᱤᱭᱟᱜ ᱦᱩᱭᱩᱜ ᱛᱟᱵᱚᱱᱟ, ᱵᱚᱞᱮ ᱟᱞᱮᱭᱟᱜ ᱦᱚᱸ, ᱟᱞᱮ ᱢᱤᱫᱴᱮᱡ ᱡᱟᱹᱛ ᱠᱟᱱᱟᱞᱮ, ᱟᱞᱮᱭᱟᱜ ᱯᱟᱹᱨᱥᱤ ᱢᱮᱱᱟᱜᱼᱟ, ᱟᱞᱮᱭᱟᱜ ᱟᱥᱛᱷᱟ ᱵᱤᱥᱣᱟᱹᱥ ᱢᱮᱱᱟᱜᱼᱟ, ᱟᱞᱮᱭᱟᱜ ᱫᱷᱚᱨᱚᱢ ᱢᱮᱱᱟᱜᱼᱟ, ᱦᱟᱨ ᱪᱤᱡᱽ ᱪᱮᱫ ᱵᱟᱹᱱᱩᱜᱼᱟ ᱚᱱᱟ ᱫᱚ᱾ ᱟᱵᱚᱣᱟᱜ ᱵᱷᱟᱥᱟ ᱞᱟᱹᱜᱤᱫ, ᱟᱵᱚᱣᱟᱜ ᱥᱚᱢᱟᱡᱽ ᱞᱟᱹᱜᱤᱫ ᱚᱠᱟᱴᱟᱜ ᱵᱟᱹᱱᱩᱜᱼᱟ᱾ ᱚᱱᱠᱟᱱᱟᱜ ᱢᱤᱫᱴᱮᱡ ᱠᱚᱞᱯᱚᱱᱟ ᱛᱩᱫ ᱢᱮ ᱵᱚᱞᱮ ᱱᱚᱣᱟ ᱫᱚ ᱵᱟᱹᱱᱩᱜ ᱛᱟᱵᱚᱱᱟ᱾ ᱚᱠᱟᱴᱟᱜ ᱡᱟᱹᱨᱩᱲᱚᱜᱼᱟ ᱥᱚᱵ ᱫᱚ ᱡᱚᱛᱚ ᱜᱮ ᱢᱮᱱᱟᱜᱼᱟ᱾ ᱛᱟᱭᱱᱚᱢ ᱛᱮᱭᱟᱜ ᱡᱟᱦᱟᱸᱴᱟᱜ ᱤᱞᱮᱠᱴᱨᱚᱱᱤᱠ ᱥᱚᱵ ᱠᱚ ᱵᱮᱱᱟᱣ ᱦᱚᱪᱚ ᱟᱠᱟᱫ, ᱚᱱᱟ ᱫᱚ ᱵᱟᱹᱱᱩᱜ ᱛᱟᱵᱚᱱᱟ᱾ ᱟᱫᱚ ᱚᱱᱠᱟ ᱞᱮᱠᱟᱛᱮ ᱚᱱᱟ ᱠᱷᱚᱡ ᱵᱚᱱ ᱚᱱᱩᱵᱟᱫᱟ, ᱱᱚᱣᱟ ᱠᱷᱚᱡ ᱦᱟᱱᱟ ᱠᱚ ᱚᱱᱩᱵᱟᱫᱚᱜᱼᱟ, ᱱᱚᱣᱟ ᱠᱚ ᱚᱱᱩᱵᱟᱫᱚᱜᱼᱟ᱾ ᱟᱨ ᱱᱚᱝᱠᱟ ᱵᱚᱱ ᱟᱵᱚᱣᱟᱜ ᱯᱟᱹᱨᱥᱤ ᱡᱩᱫᱤ ᱵᱚᱱ ᱦᱟᱨᱟ ᱨᱟᱠᱟᱵ ᱠᱮᱫᱟ, ᱢᱤᱫ ᱫᱤᱱ ᱟᱵᱚ ᱥᱚᱸᱜᱮ ᱫᱚ ᱟᱵᱚᱣᱟᱜ ᱵᱷᱟᱥᱟ ᱞᱮᱠᱟᱛᱮ ᱠᱤᱥᱟᱹᱬ ᱜᱮ ᱵᱟᱹᱱᱩᱜᱼᱟ᱾ ᱥᱩᱥᱱᱤ ᱜᱷᱟᱥ ᱫᱤᱠᱩ ᱫᱚ ᱟᱭᱢᱟ ᱪᱮᱫ ᱧᱩᱛᱩᱢ ᱠᱟᱱᱟ ᱱᱚᱣᱟ ᱥᱩᱥᱱᱤ ᱜᱷᱟᱥ? ᱥᱩᱥᱱᱤ ᱢᱤᱫᱴᱮᱡ ᱥᱚᱵᱫ ᱞᱟᱹᱭ ᱜᱮ ᱵᱟᱭ ᱫᱟᱲᱮᱭᱟᱜᱼᱟ᱾ ᱦᱤᱱᱫᱤ ᱛᱮ ᱢᱮᱱᱟᱜ ᱨᱮᱜᱮ ᱵᱟᱹᱱᱩᱜᱼᱟ᱾ ᱟᱫᱚ ᱛᱚᱵᱮ ᱟᱢᱟᱜ ᱢᱟ ᱟᱹᱰᱤ ᱠᱤᱥᱟᱹᱬ ᱜᱮᱪᱚ, ᱢᱟᱜ ᱦᱮᱱᱟᱜᱼᱟ, ᱥᱟᱢᱟᱜ ᱦᱮᱱᱟᱜᱼᱟ, ᱯᱮᱴᱮᱡ ᱢᱮᱱᱟᱜᱼᱟ ᱱᱟᱝ, ᱦᱩᱢᱟᱹᱜ ᱢᱮᱱᱟᱜᱼᱟ ᱱᱟᱝ, ᱫᱟᱞ ᱢᱮᱱᱟᱜᱼᱟ ᱱᱟᱝ, ᱱᱚᱣᱟ ᱠᱚᱨᱮ ᱫᱚ ᱵᱟᱹᱱᱩᱜᱼᱟ, ᱠᱷᱟᱹᱞᱤ ᱵᱟᱨᱱᱟ ᱠᱨᱤᱭᱟ ᱜᱮ ᱢᱮᱱᱟᱜᱼᱟ᱾ ᱛᱷᱟᱹᱭᱟᱹ, ᱠᱚᱨᱥᱟ, ᱞᱮᱵᱮᱫ᱾ ᱢᱟᱱᱮ ᱢᱤᱫᱴᱟᱝ ᱥᱚᱵᱫᱚ ᱨᱮᱱᱟᱜ ᱟᱹᱰᱤ ᱜᱟᱱ ᱯᱚᱨᱡᱟᱭᱵᱟᱪᱤ ᱢᱮᱱᱟᱜᱼᱟ᱾ ᱟᱹᱰᱤ ᱜᱟᱱ ᱤᱭᱟᱹ ᱢᱮᱱᱟᱜ ᱛᱟᱵᱚᱱᱟ᱾ ᱟᱫᱚ ᱟᱯᱮ ᱱᱤᱭᱟᱹ ᱠᱚ ᱢᱮᱱ ᱠᱟᱛᱮ ᱥᱟᱨᱦᱟᱣᱤᱧ ᱮᱢᱟ ᱯᱮᱭᱟ᱾ ᱚᱱᱟ ᱵᱚᱠᱟ ᱥᱚᱠᱟ ᱵᱟᱝ? ᱠᱤᱥᱟᱹᱬ ᱫᱚ᱾ ᱟᱫᱚ ᱟᱯᱮᱧ ᱥᱟᱨᱦᱟᱣᱮᱫ ᱯᱮᱭᱟ, ᱡᱟᱦᱟᱸ ᱴᱷᱮᱱ ᱤᱧᱟᱹᱜ ᱦᱩᱫᱤᱥ ᱛᱟᱦᱮᱸ ᱠᱟᱱᱟ ᱜᱤᱫᱽᱨᱟᱹ ᱚᱠᱛᱮ ᱨᱮᱭᱟᱜ, ᱚᱱᱟ ᱟᱯᱮ ᱯᱮ ᱥᱟᱠᱟᱨᱮᱫ ᱛᱟᱵᱚᱱᱟ, ᱥᱟᱠᱟᱨᱚᱜ ᱠᱟᱱᱟ᱾ ᱱᱤᱛᱚᱜ ᱢᱟ ᱡᱚᱡᱟᱣ ᱪᱟᱞᱟᱜ ᱠᱟᱱᱟ, ᱟᱨ ᱡᱚᱡᱟᱣ ᱯᱮ᱾ ᱤᱧ ᱴᱷᱮᱱ ᱵᱤᱥᱣᱟᱹᱥ ᱟᱯᱮ ᱨᱮ ᱱᱚᱣᱟ ᱢᱮᱱᱟᱜᱼᱟ᱾ ᱟᱹᱰᱤ ᱡᱟᱹᱥᱛᱤ ᱨᱚᱲ ᱵᱟᱝ ᱠᱟᱛᱮ ᱱᱚᱰᱮ ᱜᱮ ᱤᱧᱟᱹᱜ ᱠᱟᱛᱷᱟ ᱠᱚᱧ ᱢᱩᱪᱟᱹᱫ ᱮᱫᱟ᱾ ᱟᱨ 10 ᱚᱠᱴᱳᱵᱚᱨ ᱨᱮᱭᱟᱜ ᱠᱟᱛᱷᱟ ᱵᱚᱱ ᱫᱤᱥᱟᱹ ᱟᱹᱜᱩᱭᱟ᱾ ᱱᱚᱝᱠᱟ ᱫᱚ ᱡᱚᱛᱚᱣᱟᱜ ᱨᱮᱭᱟᱜ ᱜᱮ ᱢᱮᱱᱟᱜᱼᱟ᱾ ᱟᱵᱚᱣᱟᱜ ᱫᱚ ᱟᱹᱰᱤ ᱠᱷᱚᱡ ᱜᱮ ᱢᱮᱱᱟᱜᱼᱟ᱾ ᱪᱮᱫ ᱞᱮᱠᱟ ᱢᱟᱜᱽ ᱴᱟᱺᱰᱤ ᱨᱮ, ᱵᱚᱪᱷᱚᱨ ᱨᱮᱭᱟᱜ ᱢᱟᱜᱽ ᱴᱟᱺᱰᱤ ᱨᱮ ᱚᱸᱰᱮ ᱟᱵᱚ ᱵᱚᱱ ᱛᱩᱞᱟᱹ ᱯᱟᱹᱭᱞᱟᱹᱭᱮᱫᱟ, ᱞᱟᱦᱟᱱᱛᱤ ᱛᱤᱱᱟᱹᱜ ᱦᱩᱭᱱᱟ ᱯᱟᱨᱚᱢᱟ᱾ ᱚᱱᱠᱟ ᱛᱮᱜᱮ ᱮᱥᱣᱟ ᱨᱮᱭᱟᱜ ᱛᱮᱦᱮᱧ, ᱮᱥᱮᱠᱟ ᱨᱮᱭᱟᱜ ᱛᱮᱦᱮᱧ, ᱟᱨ ᱦᱟᱨᱮᱠ ᱪᱤᱡᱽ ᱨᱮᱭᱟᱜ ᱥᱚᱨᱠᱟᱨᱟᱜ ᱵᱤᱛᱛᱤ ᱵᱚᱨᱥ ᱡᱟᱱᱩᱣᱟᱨᱤ᱾ ᱢᱟᱨᱪ᱾ ᱱᱚᱝᱠᱟ ᱜᱮ ᱦᱩᱭᱩᱜ ᱠᱟᱱᱟ᱾ ᱟᱫᱚ ᱟᱵᱚ ᱫᱚ ᱚᱠᱚᱭ ᱞᱟᱹᱭ ᱟᱠᱟᱫ ᱵᱚᱱᱟ? ᱟᱵᱚᱨᱮᱱ ᱦᱟᱯᱲᱟᱢ ᱠᱚ, ᱦᱟᱲᱟᱢ ᱠᱚ ᱚᱠᱚᱭ ᱞᱟᱹᱭ ᱟᱠᱟᱫ ᱠᱚᱣᱟ ᱵᱤᱴᱤ ᱵᱚᱨᱥ ᱦᱩᱭᱩᱜᱼᱟ ᱢᱮᱱᱛᱮ ᱢᱟᱜᱽ ᱴᱟᱺᱰᱤ ᱨᱮ? ᱟᱫᱚ ᱚᱱᱠᱟ ᱞᱮᱠᱟ ᱜᱮ ᱱᱚᱰᱮ ᱮᱥᱣᱟ ᱨᱮᱭᱟᱜ ᱡᱟᱦᱟᱸᱴᱟᱜ ᱦᱩᱭᱩᱜ ᱠᱟᱱᱟ, ᱱᱚᱣᱟ ᱨᱮᱵᱚᱱ ᱥᱮᱞᱮᱫᱚᱜ ᱨᱮᱭᱟᱜ ᱵᱚᱱ ᱠᱩᱨᱩᱢᱩᱴᱩᱭᱟ, ᱥᱟᱶᱛᱮ ᱟᱨ ᱦᱚᱲ ᱵᱚᱱ ᱟᱹᱜᱩ ᱠᱚᱣᱟ᱾ ᱟᱨ ᱱᱚᱝᱠᱟ ᱞᱮᱠᱟ ᱛᱮᱜᱮ ᱟᱵᱚᱣᱟᱜ ᱡᱟᱦᱟᱸᱴᱟᱜ ᱢᱮᱱ ᱛᱮᱫ ᱠᱟᱱᱟ, ᱚᱱᱟ ᱥᱚᱯᱷᱚᱞᱚᱜ ᱛᱟᱵᱚᱱᱟ, ᱥᱟᱠᱥᱮᱥᱚᱜ ᱛᱟᱵᱚᱱᱟ᱾ ᱟᱨ ᱱᱤᱭᱟᱹ ᱠᱚ ᱢᱮᱱ ᱠᱟᱛᱮ ᱜᱮ ᱟᱯᱮ ᱡᱚᱛᱚ ᱠᱚ ᱡᱚᱦᱟᱨ ᱯᱮ ᱠᱟᱱᱟ᱾ ᱡᱚᱦᱟᱨ᱾ ᱟᱨ ᱱᱤᱭᱟᱹ ᱠᱚ ᱟᱥ ᱜᱤᱧ ᱫᱚᱦᱚᱭᱮᱫ ᱠᱟᱱᱟ, ᱡᱮᱢᱚᱱ ᱟᱯᱮ ᱤᱧ ᱞᱮᱠᱟ ᱡᱷᱩᱸᱠ ᱟᱠᱟᱱ ᱛᱟᱦᱮᱱ ᱯᱮ᱾ ᱱᱤᱛ ᱦᱚᱸ ᱤᱧ ᱫᱚ ᱠᱟᱹᱢᱤ ᱠᱟᱱ ᱜᱤᱭᱟᱹᱧ ᱥᱟᱱᱛᱟᱞ ᱮᱠᱥᱯᱨᱮᱥ᱾ ᱫᱤᱱᱟᱹᱢ ᱦᱤᱞᱳᱜ ᱪᱷᱟᱯᱟᱧ ᱮᱢᱟ ᱵᱟᱨᱭᱟ ᱵᱷᱟᱥᱟ ᱛᱮ, ᱦᱤᱱᱫᱤ ᱟᱨ ᱥᱟᱱᱛᱟᱲ᱾ ᱫᱤᱠᱩ ᱞᱟᱛᱟᱨ ᱨᱮ 2012 ᱠᱷᱚᱱ ᱛᱚᱲᱮ ᱥᱩᱛᱟᱹᱢᱤᱧ ᱪᱷᱟᱯᱟᱭᱮᱫ ᱛᱟᱦᱮᱸᱫ, ᱢᱟᱹᱦᱱᱟᱹ ᱯᱤᱪᱷᱤ᱾ ᱫᱤᱠᱩ ᱞᱟᱛᱟᱨ ᱨᱮ, ᱦᱚᱲ ᱞᱟᱛᱟᱨ ᱨᱮᱫᱚ ᱚᱠᱟ ᱨᱮᱜᱮ ᱠᱟᱹᱢᱤ ᱜᱮ ᱢᱮᱱᱟᱜ ᱢᱮᱭᱟ᱾ ᱠᱟᱹᱢᱤ ᱠᱟᱱ ᱜᱮᱭᱟ, ᱢᱮᱱᱠᱷᱟᱱ ᱠᱷᱟᱹᱞᱤ ᱫᱤᱠᱩ ᱞᱟᱛᱟᱨ ᱨᱮ᱾ ᱟᱫᱚ ᱚᱱᱟ ᱠᱚ ᱢᱮᱱᱟ, ᱫᱟᱨᱮ ᱞᱟᱛᱟᱨ ᱨᱮᱭᱟᱜ ᱫᱟᱨᱮ ᱫᱚ ᱵᱟᱝ ᱞᱟᱦᱟᱜᱼᱟ, ᱵᱟᱝ ᱞᱟᱦᱟᱜᱼᱟ᱾ ᱚᱱᱠᱟ ᱞᱮᱠᱟ ᱜᱮ ᱛᱮᱦᱮᱧ ᱩᱱᱟᱹᱜ ᱤᱧ ᱠᱟᱹᱢᱤ ᱠᱮᱫᱟ, ᱢᱮᱱᱠᱷᱟᱱ ᱯᱟᱥᱮᱡ ᱜᱮ ᱛᱮᱦᱮᱧ ᱟᱣᱟᱨᱰ ᱤᱧ ᱧᱟᱢ ᱠᱟᱫᱟ᱾ ᱵᱤᱦᱟᱨ ᱥᱚᱨᱠᱟᱨ ᱨᱮ 1987 ᱨᱮᱧ ᱧᱟᱢ ᱠᱟᱫᱟ, ᱧᱟᱢ ᱞᱮᱫᱟ ᱛᱷᱚᱲᱟ ᱵᱚᱦᱩᱛ, ᱟᱨ ᱚᱱᱟ ᱠᱟᱛᱮ ᱟᱫᱚ ᱚᱠᱟ ᱠᱚᱪᱚᱧ ᱠᱟᱹᱢᱤ ᱠᱟᱱ, ᱥᱤᱭᱳᱜ ᱢᱟᱧ ᱥᱤᱭᱳᱜ ᱠᱟᱱ ᱜᱤᱭᱟᱹᱧ, ᱮᱛᱚᱢ ᱮᱛᱚᱢ ᱮᱱᱟ᱾ ᱫᱷᱩᱵᱤ ᱜᱷᱟᱥ ᱫᱚ ᱵᱟᱹᱧ ᱥᱤ ᱪᱷᱟᱰᱟᱣ ᱫᱟᱲᱮᱭᱟᱜᱼᱟ᱾ ᱱᱚᱝᱠᱟᱧ ᱟᱹᱭᱠᱟᱹᱣ ᱮᱫᱟ᱾ ᱟᱫᱚ ᱡᱟᱹᱥᱛᱤ ᱪᱮᱫ ᱤᱧ ᱨᱚᱲᱟ? ᱱᱤᱭᱟᱹ ᱠᱚ ᱨᱚᱲ ᱵᱟᱲᱟ ᱠᱟᱛᱮ ᱜᱮ, ᱞᱟᱹᱭ ᱵᱟᱲᱟ ᱠᱟᱛᱮ ᱜᱮ ᱤᱧᱟᱹᱜ ᱡᱚᱛᱚ ᱠᱟᱛᱷᱟ ᱠᱚᱧ ᱢᱩᱪᱟᱹᱫ ᱠᱮᱫᱟ᱾ ᱢᱟ ᱡᱚᱦᱟᱨ᱾ ᱟᱢ ᱴᱷᱮᱱ ᱠᱷᱚᱱ ᱛᱮᱦᱮᱧ ᱫᱚ ᱟᱹᱰᱤ ᱢᱟᱨᱟᱝ ᱫᱤᱞ ᱵᱷᱚᱨᱥᱟ ᱞᱮ ᱧᱟᱢ ᱠᱮᱫᱟ᱾ ᱡᱟᱦᱟᱸ ᱟᱢᱟᱜ ᱡᱤᱵᱚᱱ ᱨᱮᱱᱟᱜ ᱤᱭᱟᱹᱢ ᱞᱟᱹᱭᱟᱫ ᱵᱚᱱᱟ, ᱟᱹᱰᱤ ᱢᱟᱨᱟᱝ ᱫᱤᱞ ᱵᱷᱚᱨᱥᱟ ᱞᱮ ᱧᱟᱢ ᱠᱮᱫᱟ᱾ ᱟᱹᱰᱤ ᱢᱚᱡᱽ, ᱟᱹᱰᱤ ᱜᱚᱱᱚᱝᱟᱱ ᱠᱟᱛᱷᱟ᱾ ᱟᱵᱚᱨᱮᱱ ᱜᱟᱹᱠᱷᱩᱲ ᱚᱱᱚᱞᱤᱭᱟᱹ ᱟᱵᱚ 1955 ᱠᱷᱚᱱ ᱨᱮᱭᱟᱜ ᱠᱟᱛᱷᱟᱭ ᱫᱤᱥᱟᱹ ᱦᱚᱪᱚ ᱠᱮᱫ ᱵᱚᱱᱟ᱾ ᱟᱨ ᱩᱱ ᱠᱷᱚᱱ ᱚᱠᱟ ᱞᱮᱠᱟ ᱥᱟᱶᱦᱮᱫ ᱦᱟᱨᱟ ᱵᱩᱨᱩᱭ ᱨᱮ ᱚᱠᱟ ᱞᱮᱠᱟᱭ ᱞᱟᱜᱟᱣ ᱢᱮᱱᱟᱭᱟ, ᱡᱷᱩᱠᱟᱹᱣ ᱢᱮᱱᱟᱭᱟ, ᱠᱟᱹᱢᱤ ᱨᱮᱜᱮ ᱢᱮᱱᱟᱭᱟ᱾ ᱟᱨ ᱱᱤᱛᱚᱜ ᱦᱚᱸ ᱱᱚᱝᱠᱟ ᱵᱩᱡᱷᱟᱹᱜ ᱠᱟᱱᱟ ᱡᱮ ᱩᱱᱟᱹᱜ ᱦᱟᱲᱟᱢ, ᱵᱚᱞᱮ ᱱᱩᱱᱟᱹᱜ ᱩᱢᱮᱨ ᱦᱩᱭ ᱠᱟᱛᱮ, ᱞᱟᱜᱽᱵᱷᱟᱜᱽ ᱢᱮᱱ ᱠᱮᱭᱟ ᱵᱚᱞᱮ 80 ᱞᱟᱜᱽᱵᱷᱟᱜᱽ ᱛᱤᱭᱟᱹᱜ ᱠᱟᱛᱮ ᱨᱮᱦᱚᱸ ᱱᱩᱱᱟᱹᱜ ᱡᱷᱩᱠᱟᱹᱣ ᱛᱮᱭ ᱠᱟᱹᱢᱤ ᱠᱟᱱᱟ, ᱩᱱᱟᱹᱜ ᱢᱚᱱᱮ ᱞᱟᱜᱟᱣ ᱠᱟᱛᱮ ᱠᱟᱹᱢᱤ ᱠᱟᱱᱟ, ᱱᱤᱛᱚᱜ ᱦᱚᱸ ᱥᱟᱶᱦᱮᱫ ᱨᱮ ᱡᱚᱲᱟᱣ ᱢᱮᱱᱟᱭᱟ᱾ ᱟᱨ ᱟᱵᱚ ᱠᱚ ᱱᱚᱜᱼᱚ ᱱᱚᱝᱠᱟ ᱦᱚᱨ ᱰᱟᱦᱟᱨ ᱮ ᱩᱫᱩᱜ ᱤᱫᱤᱭᱟᱵᱚᱱ ᱠᱟᱱᱟ᱾ ᱯᱟᱥᱮᱡ ᱱᱚᱝᱠᱟ ᱫᱚ ᱢᱤᱫ ᱵᱟᱨ ᱦᱚᱲ ᱜᱮᱠᱚ ᱧᱟᱢᱚᱜ ᱠᱟᱱ ᱛᱟᱵᱚᱱᱟ ᱟᱵᱚᱣᱟᱜ ᱥᱚᱢᱟᱡᱽ ᱨᱮ᱾ ᱟᱫᱚ ᱱᱚᱝᱠᱟᱱ ᱞᱟᱹᱜᱤᱭᱟᱹ ᱯᱟᱲᱟᱣ ᱠᱟᱛᱮ ᱟᱵᱚ ᱦᱚᱸ ᱠᱟᱹᱢᱤ ᱨᱮᱭᱟᱜ ᱩᱥᱠᱩᱨ ᱮ ᱮᱢᱟᱜ ᱵᱚᱱᱟ ᱡᱮ ᱟᱯᱮ ᱦᱚᱸ ᱱᱚᱝᱠᱟ ᱜᱮ ᱠᱟᱹᱢᱤ ᱯᱮ ᱟᱨ ᱱᱚᱝᱠᱟ ᱜᱮ ᱡᱟᱜᱽᱣᱟᱨᱚᱜ ᱛᱟᱵᱚᱱ ᱯᱮ, ᱥᱟᱶᱦᱮᱫ ᱦᱟᱨᱟ ᱵᱩᱨᱩᱭ ᱛᱟᱵᱚᱱ ᱯᱮ᱾ ᱩᱱᱟᱹᱜ ᱫᱟᱢᱟᱱ ᱠᱟᱛᱷᱟ ᱞᱟᱹᱭ ᱞᱟᱹᱜᱤᱫ ᱢᱟᱱᱚᱛᱟᱱ ᱪᱩᱱᱰᱟᱹ ᱥᱚᱨᱮᱱ ᱥᱤᱯᱟᱹᱦᱤ ᱫᱚ ᱥᱟᱭ ᱥᱟᱭ ᱥᱟᱨᱦᱟᱣ ᱤᱧ ᱪᱟᱞᱟᱭ ᱠᱟᱱᱟ᱾ ᱟᱵᱚ ᱛᱮᱦᱮᱧᱟᱜ ᱱᱚᱣᱟ ᱫᱩᱯᱲᱩᱵ ᱨᱮ ᱥᱮᱴᱮᱨ ᱟᱠᱟᱱ ᱱᱮᱣᱛᱟ ᱯᱮᱲᱟ ᱥᱮᱱ ᱠᱷᱚᱱ ᱟᱭᱢᱟ ᱫᱟᱢᱟᱱ ᱠᱟᱛᱷᱟ ᱵᱚᱱ ᱟᱸᱡᱚᱢ ᱠᱮᱫᱟ᱾ ᱟᱨ ᱥᱟᱶ ᱥᱟᱶᱛᱮ ᱱᱚᱣᱟᱧ ᱵᱩᱡᱷᱟᱹᱣᱮᱫ ᱠᱟᱱᱟ ᱡᱮ